ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ ᱟᱨ ᱤᱧᱟᱹᱜ ᱤᱭᱩᱴᱩᱵᱽ ᱪᱮᱱᱮᱞ ᱟᱯᱮ ᱥᱟᱱᱟᱢ ᱠᱚ ᱟᱛᱟᱝ ᱫᱟᱨᱟᱢ᱾ ᱛᱚ ᱥᱮᱛᱟᱜ ᱵᱮᱞᱟ ᱥᱚᱢᱚᱭ ᱠᱟᱱᱟ, ᱱᱤᱛᱚᱜ ᱞᱟᱜᱽᱵᱷᱟᱜᱽ 6 ᱵᱟᱡᱟᱜ ᱠᱟᱱᱟ ᱟᱨ ᱪᱟᱸᱫᱳ ᱦᱮᱡ ᱨᱟᱠᱟᱵ ᱴᱷᱤᱠ ᱠᱟᱱᱟᱭ᱾ ᱟᱨ ᱛᱤᱦᱤᱧ ᱦᱚᱸ ᱟᱯᱮ ᱥᱟᱢᱟᱝ ᱨᱮ ᱟᱯᱮ ᱞᱟᱹᱜᱤᱫ ᱢᱤᱫᱴᱮᱱ ᱵᱞᱚᱜ ᱜᱮ ᱥᱟᱯᱲᱟᱣ ᱠᱟᱛᱮ ᱤᱧ ᱟᱹᱜᱩ ᱠᱟᱫᱟ᱾ ᱟᱨ ᱱᱚᱣᱟ ᱵᱞᱚᱜ ᱨᱮ ᱟᱹᱰᱤ ᱨᱟᱹᱥᱠᱟᱹ, ᱟᱹᱰᱤ ᱢᱚᱡᱽ ᱟᱨ ᱟᱹᱰᱤ ᱵᱟᱹᱲᱦᱤᱭᱟᱹ ᱯᱮ ᱵᱩᱡᱷᱟᱹᱣ ᱯᱮ᱾ ᱛᱚ ᱫᱮᱞᱟ ᱛᱚᱵᱮ ᱱᱚᱣᱟ ᱵᱞᱚᱜ ᱧᱮᱞ ᱛᱟᱵᱚᱱ ᱯᱮ ᱢᱩᱪᱟᱹᱫ ᱫᱷᱟᱹᱵᱤᱡ᱾ ᱟᱨ ᱪᱮᱫ ᱱᱚᱣᱟ ᱵᱞᱚᱜ ᱨᱮ ᱪᱮᱫ ᱠᱟᱛᱷᱟ ᱠᱟᱱᱟ ᱡᱚᱛᱚᱣᱟᱜ ᱤᱧ ᱞᱟᱹᱭ ᱥᱚᱫᱚᱨ ᱟᱵᱚᱱᱟ᱾ ᱟᱨ ᱠᱩᱪ ᱠᱷᱟᱥ ᱱᱚᱣᱟ ᱵᱞᱚᱜ ᱨᱮ ᱛᱤᱦᱤᱧ ᱯᱮ ᱧᱮᱞ ᱯᱮ᱾ ᱟᱨ ᱠᱩᱪ ᱠᱷᱟᱥ ᱠᱟᱛᱷᱟᱧ ᱞᱟᱹᱭ ᱟᱵᱚᱱᱟ, ᱠᱩᱪ ᱵᱟᱹᱲᱦᱤᱭᱟᱹ ᱠᱟᱛᱷᱟᱧ ᱞᱟᱹᱭ ᱟᱵᱚᱱᱟ ᱱᱚᱣᱟ ᱵᱞᱚᱜ ᱨᱮ᱾ ᱛᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱣᱟ ᱵᱞᱚᱜ᱾ ᱟᱨ ᱟᱜᱟᱨ ᱱᱚᱣᱟ ᱤᱧᱟᱹᱜ ᱪᱮᱱᱮᱞ ᱯᱮ ᱱᱟᱣᱟ ᱠᱷᱟᱡ ᱫᱚ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱛᱚ ᱜᱟᱛᱮ ᱠᱚ, ᱟᱹᱰᱤ ᱨᱟᱹᱥᱠᱟᱹ ᱨᱮᱭᱟᱜ ᱠᱷᱚᱵᱚᱨ ᱵᱟᱲᱟᱭ ᱠᱟᱱᱟ ᱡᱮ ᱠᱤ ᱟᱵᱚᱨᱮᱱ ᱢᱟᱦᱟᱢᱩᱦᱤᱢ ᱨᱟᱥᱴᱨᱚᱯᱚᱛᱤ ᱭᱟᱱᱤ ᱟᱵᱚ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱡᱚ ᱠᱟᱱᱟᱭ ᱫᱨᱚᱯᱚᱫᱤ ᱢᱩᱨᱢᱩ, ᱩᱱᱤ ᱢᱤᱫᱴᱮᱡ ᱯᱚᱱᱰᱤᱛ ᱭᱟᱱᱤ ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱢᱤᱫᱴᱮᱡ ᱠᱚᱭᱮᱱ ᱮ ᱡᱟᱹᱨᱤ ᱠᱟᱫᱟ᱾ ᱢᱤᱫᱴᱮᱡ 100 ᱴᱟᱠᱟ ᱨᱮᱱᱟᱜ ᱠᱚᱭᱮᱱ, ᱢᱤᱫᱴᱮᱡ ᱥᱤᱠᱠᱟᱭ ᱡᱟᱹᱨᱤ ᱠᱟᱫᱟᱭ ᱟᱨ ᱚᱱᱟ ᱥᱤᱠᱠᱟ ᱨᱮᱱᱟᱜ ᱩᱫᱽᱜᱷᱟᱴᱚᱱ ᱠᱮᱫᱟᱭ᱾ ᱛᱚ ᱟᱹᱰᱤ ᱨᱟᱹᱥᱠᱟᱹ ᱨᱮᱱᱟᱜ ᱠᱷᱚᱵᱚᱨ ᱵᱩᱡᱷᱟᱹᱜ ᱠᱟᱱᱟ ᱱᱚᱣᱟ ᱟᱵᱚ ᱥᱟᱱᱛᱟᱞ ᱥᱚᱢᱟᱡᱽ ᱞᱟᱹᱜᱤᱫ ᱟᱨ ᱥᱟᱱᱛᱟᱞ ᱦᱚᱯᱚᱱ ᱞᱟᱹᱜᱤᱫ, ᱡᱮ ᱠᱤ ᱟᱵᱚ ᱧᱩᱛᱩᱢ ᱛᱮᱦᱚᱸ ᱢᱤᱫᱴᱮᱡ ᱥᱟᱱᱛᱟᱞ ᱧᱩᱛᱩᱢ ᱛᱮᱦᱚᱸ, ᱢᱤᱫᱴᱮᱡ ᱥᱟᱱᱛᱟᱞᱤ ᱦᱚᱲ ᱧᱩᱛᱩᱢ ᱛᱮᱦᱚᱸ, ᱡᱚ ᱠᱤ ᱟᱵᱚ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮᱦᱚᱸ, ᱡᱚ ᱠᱤ ᱟᱵᱚᱨᱮᱱ, ᱡᱚ ᱠᱤ ᱥᱟᱱᱛᱟᱞᱤ ᱨᱮᱱ ᱚᱞ ᱪᱤᱠᱤ ᱡᱚ ᱛᱮᱭᱟᱨ ᱠᱟᱭ, ᱡᱚ ᱥᱟᱱᱛᱟᱞᱤ ᱚᱞ ᱪᱤᱠᱤ ᱵᱮᱱᱟᱣ ᱠᱟᱫ ᱛᱟᱵᱚᱱᱟᱭ, ᱩᱱᱤ ᱧᱩᱛᱩᱢ ᱛᱮ ᱢᱤᱫᱴᱮᱡ ᱥᱤᱠᱠᱟ ᱡᱟᱹᱨᱤ ᱠᱟᱱᱟ, ᱢᱤᱫᱴᱮᱡ ᱠᱚᱭᱮᱱ ᱡᱟᱹᱨᱤ ᱠᱮᱫᱟᱭ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ᱾ ᱛᱚ ᱱᱚᱣᱟ ᱟᱹᱰᱤ ᱨᱟᱹᱥᱠᱟᱹ ᱨᱮᱭᱟᱜ ᱠᱷᱚᱵᱚᱨ ᱵᱟᱲᱟᱭ ᱠᱟᱱᱟ, ᱨᱟᱹᱥᱠᱟᱹ ᱨᱮᱱᱟᱜ ᱠᱷᱚᱵᱚᱨ ᱵᱟᱲᱟᱭᱚᱜ ᱠᱟᱱᱟ ᱱᱚᱣᱟ ᱟᱵᱚ ᱥᱟᱱᱛᱟᱞ ᱥᱚᱢᱟᱡᱽ ᱞᱟᱹᱜᱤᱫ᱾ ᱟᱨ ᱱᱚᱣᱟ ᱫᱚ ᱟᱵᱚᱨᱮᱱ ᱡᱚ ᱨᱟᱥᱴᱨᱚᱯᱚᱛᱤ ᱠᱟᱱᱟᱭ, ᱱᱚᱣᱟ ᱵᱷᱟᱨᱚᱛ ᱫᱤᱥᱚᱢ ᱨᱮᱱ ᱡᱚ ᱨᱟᱥᱴᱨᱚᱯᱚᱛᱤ ᱠᱟᱱᱟᱭ, ᱫᱨᱚᱯᱚᱫᱤ ᱢᱩᱨᱢᱩ ᱡᱚ ᱠᱟᱱ ᱛᱟᱵᱚᱱᱟᱭ, ᱛᱚ ᱩᱱᱤ ᱫᱚ ᱱᱚᱣᱟ ᱠᱚᱭᱮᱱ ᱫᱚ ᱫᱤᱞᱞᱤ ᱨᱮ ᱡᱟᱹᱨᱤ ᱠᱮᱫᱟᱭ᱾ ᱵᱷᱟᱨᱚᱛ ᱫᱤᱥᱚᱢ ᱨᱮ ᱡᱚ ᱱᱳᱴ ᱪᱟᱞᱟᱜ ᱠᱟᱱ ᱛᱟᱵᱚᱱᱟ ᱭᱟ ᱥᱤᱠᱠᱟ ᱪᱟᱞᱟᱜ ᱠᱟᱱᱟ, ᱡᱮᱞᱮᱠᱟ ᱚᱱᱟᱨᱮ ᱟᱞᱟᱜᱽ ᱟᱞᱟᱜᱽ ᱡᱟᱭᱜᱟ ᱨᱮᱱᱟᱜ ᱛᱟᱥᱣᱤᱨ ᱛᱟᱦᱮᱱ ᱠᱟᱱᱟ, ᱚᱱᱟ ᱯᱷᱳᱴᱳ ᱛᱟᱦᱮᱱ ᱠᱟᱱᱟ, ᱥᱮ ᱟᱵᱚᱣᱟᱜ ᱡᱟᱦᱟᱱᱟᱜ ᱱᱳᱴ ᱨᱮᱵᱚᱱ ᱧᱮᱞ ᱫᱟᱲᱮᱭᱟᱜ ᱠᱟᱱᱟ, ᱚᱱᱟ ᱨᱮᱦᱚᱸ ᱟᱭᱢᱟ ᱡᱟᱭᱜᱟ ᱨᱮᱱᱟᱜ ᱛᱟᱥᱣᱤᱨ ᱛᱟᱦᱮᱱᱟ, ᱥᱮ ᱢᱚᱦᱟᱛᱢᱟ ᱜᱟᱱᱫᱷᱤ ᱡᱚ ᱠᱟᱱᱟᱭ, ᱩᱱᱤᱭᱟᱜ ᱡᱮᱞᱮᱠᱟ ᱚᱱᱟᱨᱮ, ᱚᱱᱟ ᱥᱤᱠᱠᱟ ᱠᱚᱨᱮ ᱥᱮ ᱱᱳᱴ ᱠᱚᱨᱮ ᱵᱚᱱ ᱧᱮᱞ ᱟᱵᱚᱱ, ᱩᱱᱤᱭᱟᱜ ᱯᱷᱳᱴᱳ ᱢᱮᱱᱟᱜᱼᱟ, ᱩᱱᱤᱭᱟᱜ ᱛᱟᱥᱣᱤᱨ ᱢᱮᱱᱟᱜᱼᱟ᱾ ᱚᱱᱠᱟ ᱜᱮ ᱟᱵᱚᱨᱮᱱ ᱜᱩᱨᱩ ᱜᱚᱢᱠᱮ ᱡᱚ ᱠᱟᱱᱟᱭ, ᱡᱚ ᱠᱤ ᱚᱞ ᱪᱤᱠᱤ ᱛᱮᱭᱟᱨ ᱟᱠᱟᱫ ᱛᱟᱵᱚᱱᱟ, ᱟᱵᱚ ᱥᱟᱱᱛᱟᱞ ᱥᱚᱢᱟᱡᱽ ᱞᱟᱹᱜᱤᱫ ᱡᱚ ᱚᱞ ᱪᱤᱠᱤ ᱛᱮᱭᱟᱨ ᱠᱟᱫᱟᱭ, ᱚᱱᱟ ᱚᱞ ᱪᱤᱠᱤ ᱨᱮᱱ ᱡᱚ ᱡᱚᱱᱚᱠ ᱠᱟᱱ ᱛᱟᱵᱚᱱᱟᱭ, ᱚᱠᱟ ᱫᱚᱵᱚᱱ ᱢᱮᱛᱟᱣᱟᱭᱟ ᱡᱚᱱᱚᱠ ᱵᱚᱱ ᱢᱮᱛᱟᱣᱟᱭ ᱠᱟᱱᱟ᱾ ᱛᱚ ᱩᱱᱤ ᱡᱚ ᱚᱞ ᱪᱤᱠᱤ ᱛᱮᱭᱟᱨ ᱟᱠᱟᱫ ᱛᱟᱵᱚᱱᱟ, ᱩᱱᱤ ᱧᱩᱛᱩᱢ ᱛᱮ, ᱴᱷᱤᱠ ᱜᱮᱭᱟ᱾ ᱛᱚ 100 ᱥᱟᱞ ᱡᱚ ᱯᱩᱨᱟᱹᱣ ᱮᱱᱟ ᱚᱱᱟ ᱚᱞ ᱪᱤᱠᱤ ᱨᱮᱱᱟᱜ, ᱡᱚ ᱠᱤ 100 ᱥᱟᱞ ᱯᱩᱨᱟᱹᱣ ᱨᱮᱱᱟᱜ, ᱭᱟᱱᱤ ᱥᱮᱧᱪᱩᱨᱤ ᱡᱚ ᱯᱩᱨᱟᱹᱣ ᱮᱱᱟ, ᱥᱮᱧᱪᱩᱨᱤ ᱯᱩᱨᱟᱹᱣ ᱨᱮᱱᱟᱜ ᱡᱮ ᱠᱤ ᱟᱵᱚᱨᱮᱱ ᱨᱟᱥᱴᱨᱚᱯᱚᱛᱤ ᱡᱚ ᱠᱟᱱᱟᱭ, ᱚᱱᱟ ᱥᱤᱠᱠᱟᱭ ᱵᱮᱱᱟᱣ ᱠᱮᱫᱟᱭ, ᱚᱱᱟ ᱥᱤᱠᱠᱟᱭ ᱵᱮᱱᱟᱣ ᱡᱟᱹᱨᱤ ᱠᱮᱫᱟᱭ᱾ ᱛᱚ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ᱾ ᱟᱨ ᱪᱮᱫ ᱠᱚ ᱢᱮᱱᱟ, ᱚᱱᱟ ᱡᱮᱞᱮᱠᱟ ᱢᱚᱦᱟᱛᱢᱟ ᱜᱟᱱᱫᱷᱤᱭᱟᱜ ᱯᱷᱳᱴᱳ ᱛᱟᱦᱮᱱᱟ ᱱᱳᱴ ᱠᱚᱨᱮ ᱥᱮ ᱡᱟᱦᱟᱱᱟᱜ ᱥᱤᱠᱠᱟ ᱠᱚᱨᱮ ᱛᱟᱦᱮᱱ ᱠᱟᱱᱟ, ᱛᱚ ᱚᱱᱠᱟ ᱢᱚᱛᱞᱚᱵ ᱥᱤᱠᱠᱟ ᱨᱮ ᱡᱮᱞᱮᱠᱟ ᱡᱟᱭᱜᱟ ᱨᱮᱱᱟᱜ ᱯᱷᱳᱴᱳ ᱦᱚᱸ ᱛᱟᱦᱮᱱᱟ ᱥᱮ ᱱᱳᱴ ᱠᱚᱨᱮ ᱵᱚᱱ ᱧᱮᱞᱟ ᱢᱚᱦᱟᱛᱢᱟ ᱜᱟᱱᱫᱷᱤᱭᱟᱜ ᱯᱷᱳᱴᱳ ᱢᱮᱱᱟᱜᱼᱟ᱾ ᱛᱚ ᱚᱱᱠᱟ ᱜᱮ ᱟᱵᱚᱨᱮᱱ ᱚᱱᱟ ᱥᱤᱠᱠᱟ ᱨᱮ ᱡᱚ 100 ᱨᱮᱱᱟᱜ ᱡᱚ ᱥᱤᱠᱠᱟ ᱡᱟᱹᱨᱤᱭᱮᱱᱟ, ᱡᱚ ᱠᱚ ᱵᱮᱱᱟᱣ ᱠᱮᱫᱟ ᱠᱚ, ᱟᱨ ᱚᱱᱟ ᱥᱤᱠᱠᱟ ᱨᱮᱵᱚᱱ ᱧᱮᱞᱟ ᱩᱱᱤ ᱟᱵᱚᱨᱮᱱ ᱡᱚ ᱜᱩᱨᱩ ᱜᱚᱢᱠᱮ ᱠᱟᱱᱟᱭ ᱨᱚᱜᱷᱩᱱᱟᱛᱷ ᱢᱩᱨᱢᱩ, ᱩᱱᱤᱣᱟᱜ ᱯᱷᱳᱴᱳ ᱛᱟᱦᱮᱱᱟ, ᱩᱱᱤᱣᱟᱜ ᱚᱱᱟᱨᱮ ᱛᱚᱥᱣᱤᱨ ᱛᱟᱦᱮᱱ ᱛᱟᱭᱟ᱾ ᱟᱨ ᱪᱮᱫ ᱠᱚ ᱢᱮᱱᱟ, ᱚᱱᱟᱨᱮ ᱥᱟᱱᱛᱷᱟᱞᱤ ᱛᱮ ᱚᱞ ᱛᱟᱦᱮᱱᱟ, 100 ᱴᱟᱠᱟ ᱚᱱᱟ ᱚᱞ ᱛᱟᱦᱮᱱᱟ ᱚᱱᱟᱨᱮ, ᱠᱤ 100 ᱥᱟᱞ ᱡᱚ ᱯᱩᱨᱟᱹᱣ ᱮᱱᱟ, ᱱᱚᱣᱟ ᱚᱞ ᱪᱤᱠᱤ ᱡᱚ ᱯᱩᱨᱟᱹᱣ ᱮᱱ ᱛᱟᱵᱚᱱᱟ 100 ᱥᱟᱞ, ᱚᱞ ᱠᱟᱛᱮ ᱡᱚ 100 ᱥᱟᱞ ᱦᱩᱭᱱᱟ, ᱡᱮ ᱟᱵᱚᱨᱮᱱ ᱜᱩᱨᱩ ᱜᱚᱢᱠᱮ ᱨᱚᱜᱷᱩᱱᱟᱛᱷ ᱢᱩᱨᱢᱩ ᱡᱮ ᱚᱞ ᱞᱮᱫᱟᱭ, ᱚᱱᱟ ᱡᱚ ᱚᱞ ᱪᱤᱠᱤ ᱚᱞ ᱞᱮᱫᱟᱭ, ᱚᱞ ᱠᱟᱜ ᱛᱟᱵᱚᱱᱟᱭ, ᱚᱱᱟ ᱡᱚ 100 ᱥᱟᱞ ᱦᱩᱭᱱᱟ, ᱚᱱᱟ ᱚᱞ ᱨᱮᱱᱟᱜ ᱠᱷᱩᱥᱤ ᱨᱮ ᱟᱨ ᱨᱟᱹᱥᱠᱟᱹ ᱨᱮ ᱛᱮ ᱟᱵᱚᱨᱮᱱ ᱡᱚ ᱨᱟᱥᱴᱨᱚᱯᱚᱛᱤ ᱠᱟᱱᱟ, ᱛᱚ ᱱᱚᱣᱟ ᱥᱤᱠᱠᱟᱭ ᱡᱟᱹᱨᱤ ᱠᱮᱫᱟᱭ, ᱱᱚᱣᱟ ᱥᱤᱠᱠᱟᱭ ᱵᱮᱱᱟᱣ ᱦᱚᱪᱚ ᱠᱮᱫᱟᱭ᱾ ᱛᱚ ᱜᱟᱛᱮ ᱠᱚ, ᱟᱵᱚ ᱥᱟᱱᱛᱟᱞ ᱥᱚᱢᱟᱡᱽ ᱞᱟᱹᱜᱤᱫ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ, ᱟᱹᱰᱤ ᱢᱚᱡᱽ ᱨᱮᱱᱟᱜ ᱠᱷᱚᱵᱚᱨ ᱠᱟᱱᱟ, ᱡᱮ ᱠᱤ ᱟᱵᱚ ᱧᱩᱛᱩᱢ ᱛᱮᱦᱚᱸ ᱱᱚᱣᱟ ᱵᱷᱟᱨᱚᱛ ᱫᱤᱥᱚᱢ ᱨᱮ ᱢᱤᱫᱴᱮᱡ ᱥᱟᱱᱛᱟᱞ ᱧᱩᱛᱩᱢ ᱛᱮᱦᱚᱸ ᱢᱤᱫᱴᱮᱡ ᱥᱟᱱᱛᱟᱞᱤ ᱛᱮ ᱢᱤᱫᱴᱮᱡ ᱥᱤᱠᱠᱟ ᱡᱟᱹᱨᱤᱭᱮᱱᱟ, ᱢᱤᱫᱴᱮᱡ ᱥᱤᱠᱠᱟ ᱠᱚ ᱵᱮᱱᱟᱣ ᱠᱮᱫᱟ ᱠᱚ᱾ ᱟᱨ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ, ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ ᱱᱚᱣᱟ ᱟᱵᱚ ᱞᱟᱹᱜᱤᱫ᱾ ᱟᱵᱚ ᱫᱤᱥᱚᱢ ᱨᱮᱦᱚᱸ ᱱᱚᱣᱟ ᱢᱚᱛᱞᱚᱵ ᱡᱚ ᱥᱟᱱᱛᱟᱞᱤ ᱛᱮ ᱥᱤᱠᱠᱟ ᱡᱚ ᱡᱟᱹᱨᱤᱭᱮᱱᱟ, ᱟᱵᱚ ᱫᱤᱥᱚᱢ ᱨᱮᱦᱚᱸ ᱟᱵᱚ ᱧᱩᱛᱩᱢ, ᱥᱟᱱᱛᱟᱞ ᱧᱩᱛᱩᱢ ᱛᱮ ᱢᱤᱫᱴᱮᱡ ᱥᱤᱠᱠᱟ ᱵᱮᱱᱟᱣ ᱮᱱᱟ᱾ ᱛᱚ ᱜᱟᱛᱮ ᱠᱚ, ᱫᱮᱞᱟ ᱡᱚᱛᱚ ᱠᱷᱚᱱ ᱢᱟᱨᱟᱝ ᱨᱮᱵᱚᱱ ᱵᱟᱲᱟᱭᱟ ᱟᱵᱚᱨᱮᱱ ᱥᱟᱱᱛᱟᱞ ᱥᱚᱢᱟᱡᱽ ᱨᱮᱱ ᱜᱩᱨᱩ ᱜᱚᱢᱠᱮ ᱡᱚ ᱠᱟᱱ ᱛᱟᱵᱚᱱᱟ ᱯᱚᱱᱰᱤᱛ ᱨᱚᱜᱷᱩᱱᱟᱛᱷ ᱢᱩᱨᱢᱩ, ᱡᱚ ᱠᱤ ᱚᱞ ᱪᱤᱠᱤᱭᱮ ᱛᱮᱭᱟᱨ ᱠᱟᱜ ᱛᱟᱵᱚᱱᱟ, ᱚᱞ ᱪᱤᱠᱤᱭᱮ ᱵᱮᱱᱟᱣ ᱠᱟᱜ ᱛᱟᱵᱚᱱᱟᱭ᱾ ᱡᱮ ᱠᱤ ᱱᱚᱣᱟ ᱚᱱᱟ ᱠᱷᱚᱡ ᱞᱟᱦᱟ ᱟᱵᱚ ᱡᱮᱞᱮᱠᱟ ᱦᱤᱱᱫᱤ ᱚᱠᱠᱷᱚᱨ ᱢᱮᱱᱟᱜ ᱛᱚ, ᱚᱱᱠᱟ ᱜᱮ ᱚᱱᱟ ᱠᱷᱚᱡ ᱞᱟᱦᱟ ᱡᱮ ᱠᱤ ᱟᱵᱚ ᱱᱚᱣᱟ ᱥᱟᱱᱛᱷᱟᱞᱤ ᱛᱮ, ᱴᱷᱤᱠ ᱜᱮᱭᱟ, ᱢᱤᱫᱴᱮᱡ ᱢᱚᱛᱞᱚᱵ ᱟᱵᱚᱣᱟᱜ ᱫᱚ ᱡᱟᱦᱟᱱᱟᱜ ᱚᱠᱠᱷᱚᱨ ᱜᱮ ᱵᱟᱝ ᱛᱟᱦᱮᱱᱟ, ᱱᱟᱢᱚ ᱱᱤᱥᱟᱱ ᱜᱮ ᱵᱟᱝ ᱛᱟᱦᱮᱱᱟ ᱚᱠᱠᱷᱚᱨ ᱨᱮᱱᱟᱜ᱾ ᱡᱮᱞᱮᱠᱟ ᱦᱤᱱᱫᱤ ᱛᱮ ᱢᱮᱱᱟᱜᱼᱟ ᱥᱮ ᱤᱝᱞᱤᱥ ᱛᱮ ᱣᱟᱨᱰ ᱢᱮᱱᱟᱜ ᱛᱟᱵᱚᱱᱟ, ᱚᱱᱠᱟ ᱜᱮ ᱟᱵᱚᱣᱟᱜ ᱫᱚ ᱚᱱᱟ ᱠᱷᱚᱡ ᱞᱟᱦᱟᱨᱮ, ᱚᱞ ᱪᱤᱠᱤ ᱠᱷᱚᱡ ᱞᱟᱦᱟᱨᱮ ᱛᱚ ᱡᱟᱦᱟᱱ ᱥᱟᱱᱛᱷᱟᱞᱤ ᱛᱮ ᱡᱟᱦᱟᱱᱟᱜ ᱣᱟᱨᱰ ᱜᱮ ᱵᱟᱝ ᱛᱟᱦᱮᱸ ᱠᱟᱱ ᱛᱟᱵᱚᱱᱟ, ᱡᱟᱦᱟᱱᱟᱜ ᱚᱠᱠᱷᱚᱨ ᱜᱮ ᱵᱟᱝ ᱛᱟᱦᱮᱸ ᱠᱟᱱ ᱛᱟᱵᱚᱱᱟ᱾ ᱛᱚ ᱱᱚᱣᱟ ᱠᱚ ᱦᱩᱫᱤᱥ ᱠᱟᱛᱮ ᱟᱵᱚᱨᱮᱱ ᱡᱚ ᱤᱱᱟᱹᱜ ᱡᱚ ᱵᱤᱫᱽᱣᱟᱱᱮ ᱛᱟᱦᱮᱸ ᱠᱟᱱᱟ, ᱤᱱᱟᱹᱜ ᱚᱞ ᱯᱟᱲᱦᱟᱣ ᱦᱚᱲᱮ ᱛᱟᱦᱮᱸ ᱠᱟᱱᱟ, ᱛᱚ ᱩᱱᱤ ᱱᱚᱣᱟ ᱡᱚ ᱠᱤ ᱟᱵᱚᱨᱮᱱ ᱚᱞ ᱪᱤᱠᱤᱭᱮ ᱛᱮᱭᱟᱨ ᱠᱮᱫᱟᱭ ᱱᱚᱣᱟ᱾ ᱟᱹᱠᱷᱤᱨ ᱵᱚᱱ ᱵᱟᱲᱟᱭᱟ ᱩᱱᱤ ᱚᱠᱚᱭ ᱠᱟᱱᱟᱭ ᱟᱨ ᱪᱮᱫ ᱠᱚᱭ ᱠᱟᱹᱢᱤ ᱟᱠᱟᱫ ᱛᱟᱵᱚᱱᱟ ᱟᱵᱚ ᱥᱟᱱᱛᱟᱞ ᱥᱚᱢᱟᱡᱽ ᱵᱟᱨᱮᱛᱮ᱾ ᱡᱚᱛᱚ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱟᱜᱟᱨ ᱟᱯᱮ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱚᱛᱚᱣᱟᱜ ᱤᱧ ᱵᱟᱲᱟᱭ ᱦᱚᱪᱚ ᱵᱚᱱᱟ᱾ ᱵᱚᱱ ᱵᱟᱲᱟᱭᱟ ᱡᱮ ᱠᱤ ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱚᱭ ᱠᱟᱱᱟ, ᱛᱚ ᱚᱱᱟ ᱦᱚᱸᱧ ᱵᱟᱲᱟᱭ ᱦᱚᱪᱚ ᱯᱮᱭᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚ ᱥᱟᱱᱛᱟᱞ ᱥᱚᱢᱟᱡᱽ ᱨᱮ ᱢᱤᱫᱴᱮᱡ ᱟᱹᱰᱤ ᱜᱮ ᱚᱞ ᱯᱟᱲᱦᱟᱣ ᱞᱮᱠᱷᱟ ᱟᱨ ᱢᱤᱫᱴᱮᱡ ᱥᱚᱢᱟᱡᱽ ᱥᱩᱥᱟᱹᱨᱤᱭᱟᱹ ᱟᱨ ᱢᱤᱫᱴᱮᱡ ᱞᱮᱠᱷᱚᱠ ᱦᱚᱸᱭ ᱛᱟᱦᱮᱸ ᱠᱟᱱᱟ, ᱡᱮ ᱠᱤ ᱟᱵᱚ ᱱᱚᱣᱟ ᱥᱟᱱᱛᱟᱞ ᱥᱚᱢᱟᱡᱽ ᱞᱟᱹᱜᱤᱫ ᱢᱤᱫᱴᱮᱡ ᱚᱞ ᱪᱤᱠᱤᱭ ᱛᱮᱭᱟᱨ ᱠᱮᱫᱟ, ᱟᱭᱟᱜ ᱠᱩᱨᱩᱢᱩᱴᱩ ᱛᱮ ᱢᱤᱫᱴᱮᱡ ᱚᱞ ᱪᱤᱠᱤᱭ ᱛᱮᱭᱟᱨ ᱠᱮᱫᱟᱭ᱾ ᱛᱚ ᱟᱵᱚᱨᱮᱱ ᱡᱮ ᱜᱩᱨᱩ ᱜᱚᱢᱠᱮ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ, ᱩᱱᱤ ᱟᱵᱚ ᱦᱚᱲ ᱥᱚᱢᱟᱡᱽ ᱞᱟᱹᱜᱤᱫ ᱛᱮ, ᱟᱵᱚ ᱥᱟᱱᱛᱟᱞ ᱥᱚᱢᱟᱡᱽ ᱞᱟᱹᱜᱤᱫ ᱛᱮ ᱟᱹᱰᱤ ᱟᱭᱢᱟ ᱜᱟᱱ ᱜᱮ ᱠᱟᱹᱢᱤ ᱠᱟᱫᱟᱭ᱾ ᱪᱮᱫᱟᱜ ᱠᱤ ᱡᱮ ᱫᱷᱟᱹᱵᱤᱡ ᱜᱮ ᱡᱟᱱᱠᱟᱨᱤ ᱤᱧᱟᱹᱜ ᱢᱮᱱᱟᱜ ᱛᱤᱧᱟᱹ, ᱯᱩᱨᱟᱹ ᱡᱚᱛᱚ ᱠᱟᱛᱷᱟ ᱫᱚ ᱯᱟᱪᱮ ᱤᱧ ᱦᱚᱸ ᱵᱟᱹᱧ ᱵᱟᱲᱟᱭ ᱩᱛᱟᱹᱨᱟ, ᱞᱮᱠᱤᱱ ᱡᱟᱦᱟᱸ ᱛᱤᱱᱟᱹᱜ ᱤᱧ ᱵᱟᱲᱟᱭᱟ ᱡᱮ ᱠᱤ ᱟᱵᱚᱨᱮᱱ ᱱᱚᱣᱟ ᱡᱮ ᱚᱞ ᱪᱤᱠᱤᱭ ᱛᱮᱭᱟᱨ ᱠᱟᱫᱟ, ᱛᱚ ᱟᱹᱰᱤ ᱞᱟᱹᱴᱩ ᱜᱮ ᱭᱳᱜᱽᱫᱟᱱ ᱢᱮᱱᱟᱜ ᱛᱟᱭᱟ ᱟᱵᱚ ᱱᱚᱣᱟ ᱥᱟᱱᱛᱟᱞ ᱥᱚᱢᱟᱡᱽ ᱞᱟᱹᱜᱤᱫ ᱩᱱᱤᱭᱟᱜ᱾ ᱟᱨ ᱟᱹᱰᱤ ᱞᱟᱹᱴᱩ ᱜᱮ ᱠᱟᱹᱢᱤ ᱦᱚᱴᱚ ᱠᱟᱫᱟᱭ ᱟᱵᱚ, ᱡᱮ ᱠᱤ ᱱᱚᱣᱟ ᱫᱩᱱᱤᱭᱟᱹ ᱨᱮᱢᱟ ᱱᱤᱛ ᱢᱟ ᱵᱟᱹᱱᱩᱭ ᱛᱟᱵᱚᱱᱟ, ᱛᱚ ᱟᱹᱰᱤ ᱞᱟᱹᱴᱩ ᱜᱮ ᱠᱟᱹᱢᱤ ᱦᱚᱴᱚ ᱠᱟᱫᱟᱭ ᱱᱚᱣᱟ ᱟᱵᱚ ᱥᱟᱱᱛᱟᱞ ᱥᱚᱢᱟᱡᱽ ᱞᱟᱹᱜᱤᱫ, ᱡᱮ ᱠᱤ ᱚᱞ ᱪᱤᱠᱤ, ᱡᱚ ᱠᱤ ᱡᱚ ᱞᱮᱠᱟ ᱜᱮ ᱢᱚᱛᱞᱚᱵ ᱡᱮᱥᱮ ᱟᱯᱠᱟ ᱪᱮᱫ ᱠᱚ ᱢᱮᱱᱟ, ᱟᱝᱨᱮᱡᱤ ᱛᱮ ᱣᱟᱨᱰ ᱢᱮᱱᱟᱜᱼᱟ ABCD, ᱚᱱᱠᱟ ᱜᱮ ᱟᱯᱠᱟ ᱦᱤᱱᱫᱤ ᱛᱮᱦᱚᱸ ᱠᱚ ᱠᱷᱚ ᱜᱚ ᱜᱷᱚ ᱠᱩᱪ ᱚᱠᱪᱷᱚᱨ ᱚᱱᱠᱟ ᱢᱮᱱᱟᱜᱼᱟ, ᱴᱷᱤᱠ ᱜᱮᱭᱟ, ᱡᱚ ᱠᱤ ᱟᱠᱚᱣᱟᱜ ᱡᱚ ᱦᱤᱱᱫᱤ ᱛᱮ ᱢᱮᱱᱟᱜ ᱛᱟᱠᱚᱣᱟ, ᱟᱝᱨᱮᱡᱤ ᱛᱮᱦᱚᱸ ᱣᱟᱨᱰ ᱢᱮᱱᱟᱜᱼᱟ᱾ ᱛᱚ ᱚᱱᱠᱟ ᱜᱮ ᱢᱤᱫᱴᱮᱡ ᱟᱵᱚ ᱥᱟᱱᱛᱟᱞ ᱥᱚᱢᱟᱡᱽ ᱞᱟᱹᱜᱤᱫ, ᱡᱮ ᱠᱤ ᱟᱵᱚ ᱦᱚᱲ ᱦᱚᱯᱚᱱ ᱞᱟᱹᱜᱤᱫ ᱢᱤᱫᱴᱮᱡ ᱩᱱᱤ ᱦᱚᱸ ᱚᱞ ᱪᱤᱠᱤ ᱛᱮ ᱢᱤᱫᱴᱮᱡ ᱞᱤᱯᱤ ᱠᱚ ᱚᱠᱟ ᱫᱚ ᱢᱮᱛᱟᱣᱟᱜ, ᱢᱤᱫᱴᱮᱡ ᱞᱤᱯᱤᱭᱮ ᱛᱮᱭᱟᱨ ᱦᱚᱴᱚ ᱠᱟᱫᱟ, ᱢᱤᱫᱴᱮᱡ ᱚᱠᱪᱷᱚᱨᱮ ᱵᱮᱱᱟᱣ ᱦᱚᱴᱚ ᱠᱟᱫᱟᱭ ᱦᱚᱲᱛᱮ ᱯᱟᱲᱦᱟᱜ ᱞᱟᱹᱜᱤᱫ᱾ ᱛᱚ ᱧᱮᱞᱚᱜ ᱠᱟᱱᱟ ᱡᱟᱭᱜᱟ ᱡᱟᱭᱜᱟ ᱨᱮ ᱟᱵᱚ ᱦᱚᱲ ᱛᱮᱦᱚᱸ ᱯᱟᱲᱦᱟᱣ ᱡᱟᱹᱨᱩᱲ ᱦᱩᱭᱩᱜ ᱠᱟᱱᱟ᱾ ᱟᱨ ᱟᱭᱢᱟ ᱜᱮ ᱦᱚᱲ ᱛᱮᱦᱚᱸ ᱠᱚᱲᱟ ᱠᱚ ᱥᱮ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ ᱚᱞ ᱪᱤᱠᱤ ᱛᱮ᱾ ᱟᱨ ᱟᱭᱢᱟ ᱡᱟᱭᱜᱟ ᱨᱮ ᱱᱤᱛᱚᱜ ᱧᱮᱞᱚᱜ ᱠᱟᱱᱟ ᱚᱱᱟ ᱞᱟᱹᱜᱤᱫ ᱥᱠᱩᱞ ᱠᱚᱞᱮᱡᱽ ᱦᱚᱸ ᱵᱮᱱᱟᱣ ᱠᱟᱱᱟ, ᱦᱚᱲ ᱛᱮ ᱚᱸᱰᱮ ᱠᱚ ᱯᱟᱲᱦᱟᱜ ᱠᱟᱱᱟ ᱠᱚ, ᱥᱟᱱᱛᱷᱟᱞᱤ ᱛᱮ ᱯᱟᱲᱦᱟᱣ ᱦᱩᱭᱩᱜ ᱠᱟᱱᱟ, ᱚᱞ ᱪᱤᱠᱤ ᱛᱮ ᱯᱟᱲᱦᱟᱣ ᱦᱩᱭᱩᱜ ᱠᱟᱱᱟ᱾ ᱟᱨ ᱟᱹᱰᱤ ᱢᱟᱨᱟᱝ ᱜᱮ ᱟᱹᱰᱤ ᱭᱳᱜᱽᱫᱟᱱᱮ ᱠᱟᱹᱢᱤ ᱠᱟᱫᱟᱭ ᱟᱵᱚ ᱞᱟᱹᱜᱤᱫ, ᱱᱚᱣᱟ ᱥᱟᱱᱛᱟᱞ ᱥᱚᱢᱟᱡᱽ ᱞᱟᱹᱜᱤᱫ᱾ ᱟᱨ ᱱᱤᱛ ᱦᱚᱸ ᱡᱮ ᱠᱤ ᱧᱮᱞᱚᱜ ᱠᱟᱱᱟ, ᱱᱚᱛᱮ ᱥᱩᱨ ᱫᱤᱱᱤᱧ ᱟᱸᱡᱚᱢ ᱞᱮᱫᱟ, ᱟᱵᱚ ᱱᱚᱰᱮ ᱥᱩᱨ ᱨᱮ ᱵᱷᱟᱜᱚᱞᱯᱩᱨ ᱨᱮ ᱚᱠᱟ ᱡᱚ ᱵᱤᱥᱣᱚᱵᱤᱫᱽᱭᱟᱞᱚᱭ ᱢᱮᱱᱟᱜ ᱛᱟᱵᱚᱱ, ᱚᱸᱰᱮ ᱦᱚᱸ ᱠᱩᱪ ᱪᱟᱨᱪᱟ ᱪᱟᱞᱟᱣ ᱠᱟᱱᱟ ᱡᱮ ᱠᱤ ᱢᱚᱛᱞᱚᱵ ᱥᱟᱱᱛᱷᱟᱞᱤ ᱛᱮ ᱚᱸᱰᱮ ᱦᱚᱸ ᱯᱟᱲᱦᱟᱣ ᱦᱩᱭᱩᱜᱼᱟ, ᱚᱞ ᱪᱤᱠᱤ ᱛᱮ ᱯᱟᱲᱦᱟᱣ ᱦᱚᱪᱚ, ᱢᱚᱛᱞᱚᱵ ᱯᱟᱲᱦᱟᱣ ᱦᱩᱭᱩᱜᱼᱟ, ᱯᱟᱲᱦᱟᱣ ᱨᱮᱱᱟᱜ ᱠᱚ ᱚᱱᱟ ᱨᱮᱱᱟᱜ ᱠᱚ ᱪᱮᱥᱴᱟᱭᱟ, ᱭᱟᱱᱤ ᱠᱤ ᱚᱱᱟ ᱯᱟᱲᱦᱟᱣ ᱨᱮᱱᱟᱜ ᱠᱚ ᱯᱟᱥ ᱟᱠᱚ, ᱴᱷᱤᱠ ᱜᱮᱭᱟ᱾ ᱛᱚ ᱠᱩᱪ ᱨᱚᱲ ᱤᱧ ᱦᱚᱸ ᱱᱤᱭᱩᱡᱽ ᱨᱮᱧ ᱟᱸᱡᱚᱢ ᱠᱟᱫᱟ ᱚᱱᱠᱟ ᱜᱮ, ᱡᱮ ᱠᱤ ᱱᱚᱰᱮ ᱦᱚᱸ ᱥᱟᱱᱛᱷᱟᱞᱤ ᱛᱮ ᱯᱟᱲᱦᱟᱣ ᱦᱩᱭᱩᱜᱼᱟ, ᱪᱮᱫᱟᱜ ᱠᱤ ᱦᱚᱲ ᱠᱚᱲᱟ ᱡᱟᱹᱥᱛᱤ ᱱᱟᱵᱚᱱ, ᱦᱚᱲ ᱛᱮ ᱯᱟᱲᱦᱟᱜ ᱵᱟᱞᱟ ᱵᱚᱱ ᱡᱟᱹᱥᱛᱤ ᱱᱟ, ᱥᱴᱩᱰᱮᱱᱴ, ᱥᱟᱱᱛᱷᱟᱞᱤ ᱥᱴᱩᱰᱮᱱᱴ ᱡᱟᱹᱥᱛᱤ ᱱᱟᱵᱚᱱ, ᱛᱚ ᱚᱱᱟ ᱦᱤᱥᱟᱹᱵ ᱛᱮ ᱩᱱᱠᱩ ᱦᱚᱸ ᱡᱚ ᱠᱤ ᱠᱩᱪ ᱥᱚᱫᱚᱱ ᱨᱮ ᱠᱟᱛᱷᱟ ᱠᱚ ᱨᱟᱠᱟᱵ ᱠᱮᱫᱟ ᱠᱚ ᱡᱮ ᱠᱤ ᱚᱸᱰᱮ ᱦᱚᱸ ᱡᱚ ᱵᱤᱥᱣᱚᱵᱤᱫᱽᱭᱟᱞᱚᱭ ᱠᱟᱱᱟ ᱱᱚᱰᱮ ᱵᱷᱟᱜᱚᱞᱯᱩᱨ ᱨᱮ, ᱚᱸᱰᱮ ᱚᱞᱪᱤᱠᱤ ᱛᱮ ᱯᱟᱲᱦᱟᱣ ᱦᱩᱭᱩᱜᱼᱟ, ᱚᱸᱰᱮ ᱥᱟᱱᱛᱷᱟᱞᱤ ᱛᱮ ᱯᱟᱲᱦᱟᱣ ᱦᱩᱭᱩᱜᱼᱟ᱾ ᱱᱚᱣᱟ ᱠᱩᱪ ᱱᱤᱭᱩᱡᱽ ᱨᱮ ᱤᱧ ᱦᱚᱸᱧ ᱟᱸᱡᱚᱢ ᱠᱮᱫᱟ ᱛᱷᱚᱲᱟ ᱫᱤᱱ ᱞᱟᱦᱟ ᱜᱮ᱾ ᱛᱚ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ ᱡᱮ ᱠᱤ ᱟᱵᱚ ᱥᱟᱱᱛᱷᱟᱞᱤ ᱛᱮᱦᱚᱸ ᱱᱚᱣᱟ ᱫᱤᱥᱚᱢ ᱨᱮ, ᱟᱵᱚ ᱫᱤᱥᱚᱢ ᱡᱚ ᱠᱟᱱᱟ ᱵᱷᱟᱨᱚᱛ ᱫᱤᱥᱚᱢ ᱨᱮ ᱥᱟᱱᱛᱷᱟᱞᱤ ᱛᱮᱦᱚᱸ ᱯᱟᱲᱦᱟᱣ ᱦᱩᱭᱩᱜᱼᱟ᱾ ᱟᱨ ᱥᱟᱱᱛᱷᱟᱞᱤ ᱵᱟᱨᱮᱛᱮ ᱪᱮᱫ ᱠᱟᱱᱟ ᱵᱟᱝ ᱠᱟᱱᱟ, ᱥᱟᱱᱛᱷᱟᱞᱤ ᱛᱮ ᱦᱚᱲ ᱠᱚ ᱵᱟᱲᱟᱭ ᱠᱚ, ᱥᱟᱱᱛᱷᱟᱞᱤ ᱵᱟᱨᱮᱛᱮ ᱠᱚ ᱵᱟᱲᱟᱭᱟ ᱦᱚᱲ ᱠᱚ, ᱥᱮ ᱟᱵᱚᱨᱮᱱ ᱥᱴᱩᱰᱮᱱᱴ ᱡᱚ ᱠᱚ ᱯᱟᱲᱦᱟᱜ ᱟᱠᱚ ᱥᱟᱱᱛᱷᱟᱞᱤ ᱛᱮ, ᱪᱮᱫ ᱠᱟᱱᱟ ᱵᱟᱝ ᱠᱟᱱᱟ ᱚᱞᱪᱤᱠᱤ ᱛᱮ, ᱚᱱᱟ ᱨᱮᱱᱟᱜ ᱡᱟᱱᱠᱟᱨᱤ ᱠᱚ ᱦᱟᱛᱟᱣ ᱠᱚ ᱟᱨ ᱠᱚ ᱯᱟᱲᱦᱟᱜᱼᱟ᱾ ᱛᱚ ᱥᱠᱩᱞ ᱠᱚᱞᱮᱡᱽ ᱨᱮᱦᱚᱸ ᱵᱟᱹᱲᱦᱤᱭᱟᱹ ᱯᱟᱲᱦᱟᱣ ᱦᱩᱭᱩᱜᱼᱟ ᱱᱚᱣᱟ ᱨᱮᱱᱟᱜ᱾ ᱛᱚ ᱟᱹᱰᱤ ᱞᱟᱹᱴᱩ ᱜᱮ ᱠᱟᱹᱢᱤ ᱦᱚᱴᱚ ᱠᱟᱫᱟ ᱟᱵᱚ ᱞᱟᱹᱜᱤᱫ ᱟᱵᱚᱨᱮᱱ ᱡᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱭ ᱛᱟᱦᱮᱸ ᱠᱟᱱ ᱛᱟᱵᱚᱱᱟ, ᱟᱹᱰᱤ ᱢᱟᱨᱟᱝ ᱜᱮ ᱟᱵᱚ ᱥᱟᱱᱛᱟᱞ ᱥᱚᱢᱟᱡᱽ ᱞᱟᱹᱜᱤᱫ ᱠᱟᱹᱢᱤ ᱦᱚᱴᱚ ᱠᱟᱫᱟᱭ᱾ ᱟᱨ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ ᱡᱮ ᱠᱤ ᱩᱱᱤ ᱧᱩᱛᱩᱢ ᱛᱮ ᱢᱤᱫᱴᱮᱡ ᱥᱤᱠᱠᱟ ᱡᱟᱹᱨᱤᱭᱮᱱ ᱛᱟᱵᱚᱱᱟ, ᱢᱤᱫᱴᱮᱡ ᱥᱤᱠᱠᱟ ᱠᱚ ᱵᱮᱱᱟᱣ ᱠᱮᱫᱟ ᱟᱨ ᱱᱚᱣᱟᱭ ᱯᱟᱥ ᱠᱮᱫ ᱛᱟᱵᱚᱱᱟ ᱟᱵᱚᱨᱮᱱ ᱫᱨᱚᱯᱚᱫᱤ ᱢᱩᱨᱢᱩ, ᱡᱚ ᱠᱤ ᱟᱵᱚᱨᱮᱱ ᱱᱤᱛᱚᱜ ᱵᱚᱨᱛᱚᱢᱟᱱ ᱡᱚ ᱨᱟᱥᱴᱨᱚᱯᱚᱛᱤ ᱠᱟᱱ ᱛᱟᱵᱚᱱᱟᱭ ᱫᱨᱚᱯᱚᱫᱤ ᱢᱩᱨᱢᱩ, ᱩᱱᱤ ᱱᱚᱣᱟ ᱥᱤᱠᱠᱟᱭ ᱯᱟᱥ ᱠᱮᱫᱟᱭ᱾ ᱟᱨ ᱪᱮᱫᱟᱜ ᱵᱚᱭᱦᱟ ᱧᱮᱞ ᱯᱮ, ᱟᱜᱟᱨ ᱧᱮᱞ ᱯᱮ, ᱢᱤᱫᱴᱮᱡ ᱟᱹᱰᱤ ᱢᱚᱦᱚᱛᱣ ᱠᱟᱛᱷᱟ ᱠᱟᱱᱟ, ᱟᱹᱰᱤ ᱡᱟᱹᱨᱩᱨᱤ ᱠᱟᱛᱷᱟ ᱠᱟᱱᱟ, ᱪᱮᱫ ᱠᱤ ᱚᱞᱪᱤᱠᱤ ᱟᱵᱚ ᱞᱟᱹᱜᱤᱫ ᱡᱮ ᱛᱮᱭᱟᱨ ᱦᱚᱴᱚ ᱠᱟᱫᱟᱭ, ᱟᱹᱰᱤ ᱞᱟᱹᱴᱩ ᱢᱟᱨᱟᱝ ᱱᱚᱣᱟᱭ ᱠᱟᱹᱢᱤ ᱦᱚᱴᱚ ᱠᱟᱫᱟ᱾ ᱡᱮ ᱠᱤ ᱡᱚ ᱞᱮᱠᱟ ᱡᱮᱥᱮ ᱫᱤᱠᱩ ᱯᱩᱥᱤ ᱠᱚ, ᱡᱮ ᱠᱤ ᱪᱷᱟᱹᱛᱤᱠ ᱡᱟᱹᱛ ᱠᱚ ᱯᱟᱲᱦᱟᱜ ᱠᱟᱱᱟ ᱠᱚ ᱟᱝᱨᱮᱡᱤ ᱛᱮ ᱥᱮ ᱦᱤᱱᱫᱤ ᱛᱮ, ᱟᱠᱚᱣᱟᱜ ᱡᱚ ᱦᱤᱱᱫᱤ ᱠᱟᱱ ᱛᱟᱠᱚᱣᱟ, ᱦᱤᱱᱫᱤ ᱛᱮᱠᱚ ᱯᱟᱲᱦᱟᱜ ᱠᱟᱱᱟ᱾ ᱛᱚ ᱚᱱᱟ ᱞᱟᱹᱜᱤᱫ ᱩᱱᱤ ᱡᱚ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ, ᱥᱟᱱᱛᱷᱟᱞᱤ ᱛᱮ ᱢᱤᱫᱴᱮᱡ ᱚᱞᱪᱤᱠᱤ ᱚᱠᱠᱷᱚᱨ ᱡᱚ ᱠᱚ ᱢᱮᱛᱟᱜ ᱠᱟᱱᱟ ᱠᱚ, ᱴᱷᱤᱠ ᱜᱮᱭᱟ, ᱚᱱᱟᱭ ᱵᱮᱱᱟᱣ ᱦᱚᱴᱚ ᱠᱟᱫᱟᱭ, ᱟᱵᱚ ᱥᱟᱱᱛᱷᱟᱞ ᱦᱚᱯᱚᱱ ᱞᱟᱹᱜᱤᱫ ᱮ ᱵᱮᱱᱟᱣ ᱦᱚᱴᱚ ᱠᱟᱫᱟᱭ᱾ ᱛᱚ ᱠᱩᱪᱷ ᱱᱚᱣᱟ ᱵᱮᱱᱟᱣ ᱠᱟᱛᱮ ᱡᱟᱭᱜᱟ ᱡᱟᱭᱜᱟ ᱨᱮᱠᱚ ᱦᱚᱲ ᱠᱚ ᱯᱟᱲᱦᱟᱜ ᱟᱠᱚ, ᱚᱱᱟ ᱞᱟᱹᱜᱤᱫ ᱥᱠᱩᱞ ᱵᱮᱱᱟᱜᱼᱟ ᱥᱮ ᱠᱚᱞᱮᱡᱽ ᱠᱚ ᱵᱮᱱᱟᱜᱼᱟ ᱟᱨ ᱠᱚ ᱯᱟᱲᱦᱟᱜ ᱟᱠᱚ ᱟᱨ ᱡᱟᱱᱠᱟᱨᱤ ᱠᱚ ᱦᱟᱛᱟᱣᱟ ᱪᱮᱫ ᱠᱤ ᱟᱵᱚ ᱦᱚᱲ ᱥᱚᱢᱟᱡᱽ ᱪᱮᱫ ᱠᱟᱱᱟ, ᱦᱚᱲᱛᱮ, ᱦᱚᱲ ᱵᱟᱨᱮᱛᱮ ᱚᱱᱟᱨᱮ ᱚᱞ ᱛᱟᱦᱮᱱᱟ, ᱦᱚᱲ ᱵᱟᱨᱮᱛᱮ ᱠᱟᱹᱦᱱᱤ ᱚᱞᱚᱜᱚᱜᱼᱟ, ᱠᱟᱹᱦᱱᱤ ᱚᱞᱚᱜᱚᱜᱼᱟ᱾ ᱟᱨ ᱦᱚᱲᱛᱮ ᱡᱚᱛᱚ ᱢᱚᱛᱞᱚᱵ ᱥᱴᱩᱰᱮᱱᱴ ᱠᱚ ᱵᱟᱲᱟᱭ ᱠᱚ ᱦᱚᱲᱛᱮ ᱪᱮᱫ ᱠᱟᱱᱟ ᱟᱵᱚ ᱥᱟᱱᱛᱟᱞ ᱥᱚᱢᱟᱡᱽ᱾ ᱟᱨ ᱞᱟᱦᱟ ᱥᱮᱫ ᱚᱱᱠᱟ ᱠᱚ ᱵᱟᱲᱟᱭ ᱤᱫᱤ ᱦᱚᱪᱚ ᱠᱚᱣᱟ ᱠᱚ, ᱥᱮ ᱱᱚᱝᱠᱟ ᱫᱚ ᱯᱤᱲᱦᱤ ᱫᱟᱨ ᱯᱤᱲᱦᱤ ᱪᱟᱞᱟᱣ ᱤᱫᱤᱜᱼᱟ, ᱦᱚᱲ ᱡᱟᱱᱠᱟᱨᱤ ᱱᱚᱣᱟ ᱛᱟᱦᱮᱱ ᱛᱟᱠᱚᱣᱟ᱾ ᱪᱮᱫᱟᱜ ᱠᱤ ᱱᱤᱛᱚᱜ ᱧᱮᱞ ᱯᱮ, ᱟᱜᱟᱨ ᱱᱚᱣᱟ ᱟᱵᱚᱣᱟᱜ ᱥᱟᱱᱛᱟᱞ ᱛᱮ ᱯᱟᱲᱦᱟᱣ ᱟᱜᱟᱨ ᱵᱟᱝ ᱦᱩᱭ ᱠᱚᱜ ᱠᱷᱟᱡ, ᱛᱚ ᱟᱜᱟᱨ ᱥᱴᱩᱰᱮᱱᱴ ᱪᱤᱠᱟ ᱠᱚ ᱯᱟᱲᱦᱟᱣ ᱠᱚᱣᱟ? ᱟᱹᱰᱤ ᱠᱷᱩᱥᱤ ᱨᱮᱱᱟᱜ ᱠᱷᱚᱵᱚᱨ ᱱᱚᱣᱟ ᱠᱟᱱᱟ ᱡᱮ ᱠᱤ ᱱᱚᱣᱟ ᱟᱵᱚ ᱥᱟᱱᱛᱷᱟᱞᱤ ᱛᱮ ᱚᱞ ᱪᱤᱠᱤ ᱩᱱᱤᱭᱮ ᱛᱮᱭᱟᱨ ᱦᱚᱴᱚ ᱠᱟᱫᱟ᱾ ᱟᱨ ᱩᱱᱤ ᱫᱤᱥᱟᱹ ᱛᱮ, ᱩᱱᱤ ᱧᱩᱛᱩᱢ ᱛᱮ, ᱡᱚ ᱠᱤ ᱟᱵᱚᱨᱮᱱ ᱨᱟᱥᱴᱨᱚᱯᱚᱛᱤ, ᱢᱟᱦᱟᱢᱩᱦᱤᱢ ᱨᱮ ᱡᱚ ᱨᱟᱥᱴᱨᱚᱯᱚᱛᱤ ᱠᱟᱱᱟᱭ, ᱩᱱᱤ ᱧᱩᱛᱩᱢ ᱛᱮ ᱢᱤᱫᱴᱮᱡ ᱡᱚ ᱠᱤ ᱥᱮᱧᱪᱩᱨᱤ ᱡᱚ ᱯᱩᱨᱟᱹᱣᱱᱟ ᱚᱞ ᱪᱤᱠᱤ ᱨᱮᱱᱟᱜ, ᱡᱚ ᱠᱤ 100 ᱥᱟᱞᱮᱢ ᱢᱮᱛᱟᱣᱟᱜ, ᱚᱱᱟ ᱡᱚ ᱯᱩᱨᱟᱹᱣᱱᱟ, ᱛᱚ ᱩᱱᱤ ᱧᱩᱛᱩᱢ ᱛᱮ ᱢᱤᱫᱴᱮᱡ ᱥᱤᱠᱠᱟᱭ ᱵᱮᱱᱟᱣ ᱠᱮᱫᱟᱭ ᱟᱨ ᱚᱱᱟᱭ ᱡᱟᱹᱨᱤ ᱠᱮᱫᱟᱭ᱾ ᱛᱚ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ᱾ ᱱᱚᱣᱟ ᱠᱷᱚᱵᱚᱨ ᱵᱟᱲᱟᱭ ᱠᱟᱛᱮ, ᱟᱸᱡᱚᱢ ᱠᱟᱛᱮ ᱟᱹᱰᱤ ᱟᱵᱚ ᱥᱟᱱᱛᱟᱲ ᱥᱚᱢᱟᱡᱽ ᱞᱟᱹᱜᱤᱫ ᱟᱹᱰᱤ ᱢᱚᱡᱽ ᱟᱨ ᱨᱟᱹᱥᱠᱟᱹ ᱨᱮᱭᱟᱜ ᱠᱷᱚᱵᱚᱨ ᱠᱟᱱᱟ᱾ ᱟᱨ ᱚᱞ ᱪᱤᱠᱤ ᱛᱮ ᱱᱤᱛ ᱦᱚᱸ ᱡᱟᱭᱜᱟ ᱡᱟᱭᱜᱟ ᱨᱮ ᱧᱮᱞᱚᱜ ᱠᱟᱱᱟ, ᱟᱵᱚ ᱚᱞ ᱪᱤᱠᱤ ᱨᱮᱱᱟᱜ ᱛᱮᱦᱚᱸ ᱯᱟᱲᱦᱟᱣ ᱦᱩᱭᱩᱜ ᱠᱟᱱᱟ, ᱟᱵᱚ ᱥᱟᱱᱛᱟᱞᱤ ᱛᱮᱦᱚᱸ ᱯᱟᱲᱦᱟᱣ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ ᱡᱮ ᱠᱤ ᱱᱚᱝᱠᱟ ᱢᱟ, ᱱᱚᱝᱠᱟ ᱜᱮ ᱯᱟᱲᱦᱟᱣ ᱦᱩᱭᱩᱜ ᱢᱟ ᱟᱨ ᱥᱠᱩᱞ ᱟᱨ ᱠᱚᱞᱮᱡᱽ ᱱᱚᱝᱠᱟ ᱜᱮ ᱥᱟᱱᱛᱟᱞᱤ ᱛᱮ ᱯᱟᱲᱦᱟᱜ ᱞᱟᱹᱜᱤᱫ ᱦᱚᱸ ᱵᱮᱱᱟᱜ ᱢᱟ᱾ ᱟᱵᱚᱨᱮᱱ ᱥᱟᱱᱛᱟᱞ ᱥᱚᱢᱟᱡᱽ ᱨᱮᱱ ᱜᱤᱫᱽᱨᱟᱹ ᱠᱚ ᱥᱮ ᱵᱚᱭᱦᱟ ᱠᱚ, ᱞᱟᱹᱴᱩ ᱡᱩᱣᱟᱹᱱ ᱠᱚᱲᱟ ᱠᱚ ᱥᱮ ᱠᱩᱲᱤ ᱠᱚ ᱟᱵᱚ ᱥᱟᱱᱛᱟᱞᱤ ᱛᱮ ᱡᱟᱱᱠᱟᱨᱤ ᱠᱚ ᱦᱟᱛᱟᱣ ᱢᱟ᱾ ᱟᱨ ᱟᱵᱚᱣᱟᱜ ᱡᱚ ᱥᱟᱱᱛᱟᱞ ᱥᱚᱢᱟᱡᱽ ᱠᱟᱱ ᱛᱟᱵᱚᱱᱟ, ᱚᱱᱟ ᱵᱚᱱ ᱡᱚᱜᱟᱣ ᱫᱚᱦᱚᱭ ᱢᱟ ᱟᱨ ᱚᱞ ᱯᱟᱲᱦᱟᱣ ᱠᱟᱛᱮ ᱞᱟᱦᱟ ᱥᱮᱫ ᱵᱚᱱ ᱵᱟᱲᱦᱟᱣ ᱢᱟ ᱟᱵᱚᱣᱟᱜ ᱥᱟᱱᱛᱟᱞ ᱥᱚᱢᱟᱡᱽ᱾ ᱛᱚ ᱟᱹᱰᱤ ᱨᱟᱹᱥᱠᱟᱹ ᱨᱮᱭᱟᱜ ᱠᱷᱚᱵᱚᱨ ᱛᱟᱦᱮᱸ ᱠᱟᱱᱟ ᱛᱮᱦᱮᱧᱟᱜ ᱱᱚᱣᱟ ᱵᱷᱤᱰᱤᱭᱳ ᱨᱮ᱾ ᱡᱚᱛᱚ ᱤᱧ ᱞᱟᱹᱭᱟᱫ ᱯᱮᱭᱟ ᱡᱮ ᱠᱤ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱢᱤᱫᱴᱮᱱ ᱥᱤᱠᱠᱟ ᱵᱮᱱᱟᱣ ᱮᱱᱟ ᱟᱨ ᱱᱚᱣᱟ ᱥᱤᱠᱠᱟ ᱫᱚ ᱞᱚᱧᱪ ᱠᱮᱫᱟᱭ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ, ᱡᱚ ᱵᱚᱨᱛᱚᱢᱟᱱ ᱨᱟᱥᱴᱨᱚᱯᱚᱛᱤ ᱠᱟᱱ ᱛᱟᱵᱚᱱᱟ᱾ ᱟᱹᱰᱤ ᱨᱟᱹᱥᱠᱟᱹ ᱨᱮᱭᱟᱜ ᱠᱷᱚᱵᱚᱨ ᱵᱩᱡᱷᱟᱹᱣ ᱮᱱᱟ ᱱᱚᱣᱟ ᱠᱚ ᱠᱟᱛᱷᱟ ᱵᱟᱲᱟᱭ ᱠᱟᱛᱮ᱾ ᱟᱨ ᱜᱟᱛᱮ ᱠᱚ, ᱤᱧᱟᱹᱜ ᱱᱚᱣᱟ ᱪᱮᱱᱮᱞ ᱨᱮᱯᱮ ᱟᱜᱟᱨ ᱯᱮ ᱱᱟᱣᱟ ᱠᱷᱟᱡ, ᱛᱚ ᱪᱮᱱᱮᱞ ᱥᱟᱵᱥᱠᱨᱟᱭᱤᱵ ᱛᱤᱧ ᱯᱮ ᱟᱨ ᱵᱮᱞ ᱟᱭᱠᱚᱱ ᱦᱚᱸ ᱫᱟᱵᱟᱣ ᱛᱤᱧ ᱯᱮ᱾ ᱟᱨ ᱵᱷᱤᱰᱤᱭᱳ ᱟᱜᱟᱨ ᱢᱚᱡᱽ ᱯᱮ ᱧᱮᱞ ᱠᱮᱫ ᱠᱷᱟᱡ, ᱛᱚ ᱵᱷᱤᱰᱤᱭᱳ ᱫᱚ ᱥᱮᱭᱟᱨ ᱦᱚᱸ ᱥᱮᱭᱟᱨ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱟᱵᱚᱱ ᱯᱮ᱾ ᱛᱚ ᱱᱚᱝᱠᱟᱱᱟᱜ ᱵᱷᱤᱰᱤᱭᱳ ᱜᱮ ᱟᱯᱮ ᱥᱟᱢᱟᱝ ᱨᱮ ᱟᱨᱦᱚᱸ ᱮᱴᱟᱜᱟᱜ ᱤᱧ ᱟᱹᱜᱩ ᱥᱮᱴᱮᱨ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱢᱟ ᱛᱚᱵᱮ ᱥᱟᱱᱟᱢ ᱠᱚᱜᱮ ᱡᱚᱦᱟᱨ᱾